ᱢᱟᱱᱚᱛᱟᱱ ᱢᱟᱪᱮᱛ ᱟᱨ ᱢᱟᱪᱮᱛᱟᱹᱱᱤ ᱠᱚ, ᱥᱟᱱᱟᱢ ᱠᱚᱜᱮ ᱡᱚᱦᱟᱨ᱾ ᱤᱧᱟᱹᱜ ᱧᱩᱛᱩᱢ ᱫᱚ ᱯᱟᱹᱨᱥᱤᱢᱩᱱᱤ ᱢᱩᱨᱢᱩ᱾ ᱤᱧ ᱢᱤᱫᱴᱮᱱ ᱚᱱᱚᱬᱦᱮᱧ ᱞᱟᱹᱭ ᱟᱸᱡᱚᱢ ᱟᱯᱮ ᱠᱟᱱᱟ᱾ ᱚᱱᱚᱬᱦᱮ ᱧᱩᱛᱩᱢ ᱫᱚ ᱦᱩᱭᱩᱜ ᱠᱟᱱᱟ ᱦᱩᱞ ᱢᱟᱦᱟ ᱨᱮ᱾ ᱚᱱᱚᱞᱤᱭᱟᱹ ᱫᱚ ᱵᱤᱥᱯᱚᱫ ᱦᱟᱸᱥᱫᱟ᱾ ᱥᱤᱫᱩ ᱠᱟᱹᱱᱦᱩᱣᱟᱜ ᱞᱟᱹᱲᱦᱟᱹᱭ ᱡᱟᱭᱡᱩᱜᱽ ᱛᱟᱦᱮᱱ ᱢᱟ ᱦᱤᱡᱞᱟᱹᱭ᱾ ᱚᱱᱟ ᱩᱭᱦᱟᱹᱨ ᱛᱮ ᱠᱷᱮᱨᱣᱟᱞ ᱠᱚ ᱡᱩᱢᱤᱫ ᱠᱟᱛᱮ ᱚᱴᱟᱝ ᱠᱮᱫᱟ ᱠᱚ ᱡᱩᱫᱽᱫᱷᱚ ᱛᱤᱨ, ᱦᱚᱭᱛᱮ ᱚᱱᱟ ᱦᱚᱸ ᱯᱷᱤᱨ ᱯᱷᱤᱨ᱾ ᱚᱠᱛᱚ ᱛᱟᱨᱟᱥᱤᱧ ᱵᱮᱲᱟ ᱥᱮᱴᱮᱨ ᱮᱱᱟ ᱠᱚ ᱱᱮᱣᱛᱟ ᱯᱮᱲᱟ᱾ ᱛᱟᱲᱟᱢ ᱟᱠᱟᱫᱟ ᱠᱚ ᱛᱟᱭᱚᱢ ᱢᱟᱲᱟᱝ, ᱱᱮᱣᱛᱟ ᱯᱮᱲᱟ ᱟᱛᱟᱝ ᱫᱟᱨᱟᱢ᱾ ᱢᱟᱲᱟᱝ ᱨᱮᱫᱚ ᱞᱟᱹᱴᱩ ᱠᱚᱲᱟ ᱠᱩᱲᱤ, ᱛᱟᱭᱚᱢ ᱨᱮᱫᱚ ᱠᱟᱹᱴᱤᱡ ᱢᱟᱹᱭ ᱵᱩᱰᱷᱤ᱾ ᱨᱟᱹᱥᱠᱟᱹ ᱜᱮ ᱠᱷᱮᱱᱮ ᱠᱷᱮᱡ, ᱧᱮᱞᱛᱮ ᱜᱮᱱᱛᱮ ᱜᱮᱛᱮᱡ᱾ ᱥᱮᱴᱮᱨ ᱮᱱᱟ ᱵᱟᱭᱨᱤ ᱜᱟᱹᱰᱤ, ᱯᱟᱨᱚᱢ ᱠᱟᱛᱮ ᱵᱟᱨᱭᱟ ᱜᱟᱹᱰᱤ᱾ ᱠᱷᱮᱨᱣᱟᱞ ᱠᱚ ᱧᱮᱞ ᱴᱷᱤᱠ ᱠᱟᱛᱮ ᱜᱟᱹᱰᱤ ᱞᱟᱜᱟ ᱠᱮᱫᱟ ᱩᱱᱠᱩ ᱪᱮᱛᱟᱱ ᱛᱮ᱾ ᱫᱟᱭᱟ ᱜᱮ ᱦᱟᱲᱟᱢ ᱵᱩᱰᱷᱤ ᱠᱚᱲᱟ ᱠᱩᱲᱤ ᱟᱨᱦᱚᱸ ᱟᱭᱢᱟ ᱢᱟᱹᱭ ᱵᱩᱰᱷᱤ᱾ ᱛᱮᱱ ᱜᱚᱡ ᱠᱮᱫ ᱠᱚᱣᱟ ᱠᱚ ᱴᱮᱨᱟᱠ ᱜᱟᱹᱰᱤ ᱛᱮ, ᱱᱮᱣᱛᱟ ᱯᱮᱲᱟ ᱟᱛᱟᱝ ᱫᱟᱨᱟᱢ ᱚᱠᱛᱮ᱾ ᱯᱷᱩᱨᱜᱟᱹᱞ ᱵᱷᱟᱨᱚᱛ ᱫᱤᱥᱚᱢ ᱨᱮ ᱦᱩᱞ ᱢᱟᱦᱟ ᱢᱟᱱᱟᱣ ᱚᱠᱛᱚ ᱨᱮ 30 ᱡᱩᱱ ᱦᱩᱞ ᱢᱟᱦᱟ ᱨᱮ᱾ ᱡᱚᱦᱟᱨ᱾